ᱥᱮᱱ ᱠᱟᱛᱮ᱾ ᱥᱟᱱᱟᱢ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ᱾ ᱟᱨ ᱦᱚᱞᱟ ᱱᱟᱦᱟᱜ ᱵᱚᱱ ᱡᱟᱦᱟᱸ ᱵᱚᱱ ᱜᱟᱹᱲᱤ ᱟᱹᱜᱩ ᱟᱠᱟᱫ ᱛᱟᱦᱮᱸᱫ, ᱚᱱᱟ ᱵᱚᱱ ᱦᱤᱥᱟᱹᱵ ᱠᱤᱛᱟᱹᱵ ᱧᱚᱜᱟ, ᱪᱤᱠᱟᱹᱛᱮ ᱜᱤᱫᱽᱨᱟᱹᱣᱟᱜ ᱦᱚᱸ ᱱᱟᱦᱟᱜ, ᱜᱤᱫᱽᱨᱟᱹᱣᱟᱜ ᱪᱷᱩᱴᱤ ᱦᱚᱸ ᱱᱟᱦᱟᱜ ᱪᱟᱵᱟ ᱤᱫᱤᱜᱼᱟ᱾ ᱮᱱᱠᱷᱟᱱ ᱟᱵᱚ ᱟᱬᱜᱟᱛ ᱫᱷᱟᱨᱟ ᱨᱮ ᱯᱤᱥᱴᱤ ᱵᱟᱲᱟ ᱠᱟᱛᱮ ᱵᱚᱱ ᱵᱤᱫᱟᱹᱭ ᱠᱟᱠᱚᱣᱟ᱾ ᱱᱚᱜᱼᱚᱭ ᱛᱟᱨᱟ ᱠᱷᱟᱹᱡᱟᱹᱲᱤ ᱫᱚ᱾ ᱟᱨ ᱦᱚᱞᱟ ᱫᱷᱟᱱ ᱵᱚᱱ ᱮᱢᱟᱫ ᱠᱚᱣᱟ᱾ ᱛᱚ ᱫᱚᱦᱚ ᱴᱷᱤᱠ ᱞᱮ ᱢᱟ ᱛᱟᱵᱚ᱾ ᱱᱚᱜᱼᱚᱭ ᱪᱟᱣᱞᱮ, ᱱᱚᱜᱼᱚᱭ ᱠᱷᱟᱹᱡᱟᱹᱲᱤ᱾ ᱠᱷᱟᱹᱡᱟᱹᱲᱤ ᱫᱚ ᱱᱩᱠᱤᱱ ᱵᱟᱨᱭᱟ ᱨᱮ᱾ ᱦᱟᱱᱟ ᱫᱚ ᱦᱩᱲᱩ ᱠᱟᱱᱟ᱾ ᱵᱟᱨᱭᱟ ᱨᱮ ᱠᱷᱟᱹᱡᱟᱹᱲᱤ, ᱱᱚᱣᱟ ᱨᱮᱫᱚ ᱪᱟᱣᱞᱮ ᱠᱟᱱᱟ ᱟᱨ ᱱᱚᱣᱟ ᱫᱚ ᱦᱩᱲᱩ᱾ ᱥᱟᱯᱷᱟ ᱴᱷᱤᱠ ᱞᱮᱜᱮ ᱵᱚᱱ ᱱᱚᱣᱟ ᱠᱚ᱾ ᱱᱚᱛᱮ ᱪᱷᱩᱴᱟᱹᱣ ᱤᱫᱤᱭᱮᱱᱟ ᱠᱚ᱾ ᱟᱵᱚ ᱱᱚᱣᱟ ᱵᱚᱱ ᱥᱟᱯᱷᱟᱭᱟ ᱦᱟᱸᱜ᱾ ᱫᱟᱜ ᱫᱩᱞ ᱢᱮ᱾ ᱵᱮᱱᱟᱣ ᱫᱚ ᱛᱟᱵᱚᱱ ᱮᱦᱚᱵ ᱤᱫᱤ ᱜᱚᱫ ᱮᱱᱟ᱾ ᱱᱚᱣᱟ ᱫᱚ ᱪᱚᱴ ᱠᱟᱴᱟ ᱠᱟᱱᱟ, ᱱᱤᱛᱚᱜ ᱡᱟᱦᱟᱸ ᱵᱮᱱᱟᱜ ᱠᱟᱱᱟ᱾ ᱱᱚᱣᱟ ᱯᱟᱥᱴᱟ ᱫᱚ ᱫᱟᱠᱟ, ᱟᱨ ᱩᱛᱩ ᱫᱚ ᱱᱟᱦᱟᱜ ᱟᱹᱣᱨᱤ ᱵᱟᱹᱭᱥᱟᱹᱜᱼᱟ᱾ ᱚᱱᱮ ᱛᱟᱵᱚᱱ ᱡᱤᱞ, ᱟᱨ ᱢᱩᱪᱟᱹᱫ ᱨᱮ ᱱᱟᱦᱟᱜ ᱵᱚᱱ ᱠᱟᱛᱷᱟᱜᱼᱟ ᱛᱤᱱᱟᱹᱜ ᱠᱤᱞᱳ ᱟᱹᱜᱩ ᱟᱠᱟᱱᱟ ᱢᱮᱱᱛᱮ᱾ ᱪᱤᱠᱟᱹ ᱧᱩᱨ ᱠᱮᱜᱼᱟ ᱯᱮ? ᱦᱳᱭ, ᱧᱩᱨ ᱮᱱᱟ᱾ ᱴᱚᱞᱟ ᱧᱩᱨ ᱠᱮᱜᱼᱟ᱾ ᱟᱹᱨᱩᱵ ᱧᱚᱜ ᱢᱟ᱾ ᱟᱹᱨᱩᱵ ᱧᱚᱜ ᱢᱟ ᱛᱟᱵᱚᱱ᱾ ᱟᱨ ᱦᱟᱸᱰᱮ ᱢᱮᱥᱟᱭ ᱯᱮ, ᱞᱚᱜᱚᱱ ᱤᱥᱤᱱᱚᱜ ᱠᱟᱱᱟ ᱵᱟᱠᱷᱟᱱ ᱦᱟᱸᱰᱮ᱾ ᱤᱥᱤᱱᱚᱜ ᱠᱟᱱᱟ, ᱤᱥᱤᱱᱚᱜ ᱠᱟᱱᱟ᱾ ᱛᱟᱵᱚᱱ ᱪᱟᱹᱞᱩᱭᱮᱱᱟ ᱩᱛᱩ ᱪᱚᱸᱫᱟ, ᱫᱟᱠᱟ ᱫᱚ ᱱᱟᱦᱟᱜ ᱤᱥᱤᱱ ᱤᱫᱤ ᱜᱚᱫᱚᱜ ᱠᱟᱱᱟ᱾ ᱟᱢᱵᱽᱲᱟ ᱜᱩᱲ ᱟᱹᱜᱩ ᱟᱠᱟᱱᱟ, ᱟᱹᱣᱨᱤ ᱫᱷᱚᱨᱟᱜᱼᱟ ᱫᱟᱠᱟ ᱫᱚ᱾ ᱪᱟᱹᱞᱩ ᱟᱠᱟᱱᱟ ᱦᱟᱸᱜ᱾ ᱵᱤᱞᱟᱹᱛᱤ, ᱟᱢᱵᱽᱲᱟ᱾ ᱯᱳᱭᱞᱳ ᱨᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱱᱩᱠᱩ ᱱᱟᱦᱟᱜ ᱛᱟᱵᱚᱱ ᱡᱟᱦᱟᱸ ᱛᱤᱱᱟᱹᱜ ᱜᱮᱵᱚᱱ ᱧᱮᱞᱮᱫ ᱠᱚ, ᱱᱩᱠᱩ ᱠᱚᱫᱚ ᱜᱟᱹᱲᱤ ᱠᱟᱱᱟ ᱠᱚ ᱛᱟᱦᱮᱸᱫ᱾ ᱟᱨ ᱚᱱᱟ ᱵᱟᱠᱷᱨᱟ ᱜᱮ ᱡᱟᱦᱟᱸ ᱜᱟᱹᱲᱤ ᱟᱥᱮᱱ ᱵᱚᱱ ᱪᱟᱞᱟᱣ ᱞᱮᱱᱟ, ᱚᱱᱟ ᱨᱮᱱᱟᱝ ᱜᱮ ᱱᱟᱦᱟᱜ ᱯᱟᱨᱴᱤ ᱦᱩᱭᱩᱜ ᱠᱟᱱᱟ ᱛᱮᱦᱮᱧ ᱫᱚ᱾ ᱡᱤᱞ ᱠᱚ ᱛᱤᱱᱟᱹᱜ ᱰᱷᱮᱨ ᱵᱚᱱ ᱟᱹᱜᱩ ᱟᱠᱟᱫ, ᱞᱟᱹᱭ ᱧᱚᱜ ᱠᱚᱯᱮ ᱛᱟᱵᱚᱱ᱾ ᱟᱹᱰᱤ ᱰᱷᱮᱨ᱾ ᱪᱷᱚᱴᱤ ᱥᱤᱢ ᱠᱚ ᱟᱹᱜᱩ ᱟᱠᱟᱱᱟ᱾ 10 ᱠᱤᱞᱳ᱾ ᱪᱷᱚᱴᱤ ᱥᱤᱢ ᱱᱟᱦᱟᱜ ᱠᱚ ᱟᱹᱜᱩ ᱟᱠᱟᱱᱟ᱾ ᱟᱨ 10.5 ᱠᱤᱞᱳ ᱦᱩᱭᱩᱜ ᱠᱟᱱᱟ ᱡᱤᱞ ᱫᱚ ᱛᱟᱵᱚᱱ᱾ ᱟᱨ ᱠᱷᱚᱵᱚᱨ ᱠᱚ ᱛᱟᱵᱚᱱ ᱞᱟᱹᱭ ᱧᱚᱜ ᱠᱚᱯᱮ᱾ ᱴᱷᱤᱠ ᱜᱮᱭᱟ᱾ ᱴᱷᱤᱠ ᱜᱮᱭᱟ, ᱛᱚ ᱤᱥᱤᱱ ᱠᱟᱛᱮ ᱱᱟᱦᱟᱜ ᱵᱚᱱ ᱡᱚᱢᱟ ᱛᱚ᱾ ᱱᱩᱠᱩ ᱯᱩᱨᱟᱹ ᱵᱤᱡᱤ ᱨᱮ ᱛᱟᱵᱚᱱ ᱢᱮᱱᱟᱜ ᱠᱚᱣᱟ᱾ ᱟᱨ ᱱᱟᱛᱮ ᱫᱚ ᱱᱟᱦᱟᱜ ᱤᱥᱤᱱ ᱤᱫᱤ ᱦᱩᱭ ᱠᱟᱱᱟ᱾ ᱠᱷᱟᱹᱞᱤ ᱱᱟᱥᱮᱱᱟᱜ ᱩᱛᱩ ᱠᱚᱵᱚᱱ ᱞᱚᱞᱚ ᱧᱚᱜ ᱠᱮᱫ ᱠᱷᱟᱱ ᱟᱫᱚ ᱱᱟᱦᱟᱜ ᱡᱚᱢ ᱮᱦᱚᱵ ᱩᱛᱟᱹᱨᱚᱜᱼᱟ᱾ ᱚᱱᱛᱮ ᱨᱮ ᱟᱫᱷᱟᱱ ᱢᱮᱱᱟᱜ ᱠᱚᱣᱟ ᱛᱟᱵᱚᱱ, ᱱᱚᱛᱮ ᱨᱮ ᱢᱮᱱᱟᱜ ᱠᱚᱣᱟ, ᱱᱩᱠᱩ ᱯᱩᱨᱟᱹ ᱵᱤᱡᱤ ᱨᱮ ᱢᱮᱱᱟᱜ ᱠᱚᱣᱟ, ᱜᱮᱢ ᱠᱚ ᱮᱱᱮᱡ ᱠᱟᱱᱟ᱾ ᱮᱠ, ᱫᱩᱭ, ᱛᱤᱱ᱾ ᱱᱩᱭ ᱫᱚ ᱤᱧ ᱜᱮ ᱫᱟᱞ ᱟᱠᱟᱫᱤᱧᱟᱭ᱾ ᱱᱚᱛᱮ ᱨᱮ ᱛᱟᱵᱚᱱ ᱤᱥᱤᱱ ᱤᱫᱤ ᱜᱚᱫ ᱟᱠᱟᱱᱟ᱾ ᱫᱟᱠᱟ ᱠᱚᱫᱚ ᱵᱚᱱ ᱤᱥᱤᱱ ᱦᱩᱭ ᱠᱟᱜᱼᱟ ᱟᱨ ᱯᱟᱯᱚᱲ ᱛᱟᱵᱚᱱ ᱨᱮᱰᱤᱜ ᱠᱟᱱᱟ᱾ ᱢᱟᱢᱟ, ᱪᱮᱫ ᱞᱮᱠᱟ ᱟᱭᱴᱮᱢ ᱠᱚ ᱛᱟᱵᱚᱱ ᱞᱟᱹᱭ ᱧᱚᱜ ᱠᱚᱢᱮ ᱱᱟᱥᱮᱱᱟᱜ᱾ ᱱᱤᱭᱟᱹ ᱫᱷᱟᱣ ᱫᱚ ᱟᱹᱰᱤ ᱵᱷᱮᱜᱟᱨ ᱜᱮ ᱵᱮᱱᱟᱣ ᱟᱠᱟᱱᱟ᱾ ᱵᱷᱮᱜᱟᱨ ᱜᱮ ᱪᱮ? ᱱᱚᱜᱼᱚ ᱱᱚᱰᱮ ᱜᱮ ᱛᱟᱵᱚᱱ ᱢᱮᱱᱟᱜᱼᱟ ᱟᱭᱴᱮᱢ ᱫᱚ, ᱢᱟᱥᱮ᱾ ᱚᱱᱮ ᱱᱤᱛᱚᱜ ᱫᱚ ᱱᱟᱜ ᱟᱬᱜᱚ ᱠᱟᱛᱮ ᱫᱷᱚᱱᱤᱭᱟᱹ ᱠᱚᱵᱚᱱ ᱞᱟᱜᱟᱣ ᱧᱚᱜ ᱟᱠᱟᱫ ᱫᱚ᱾ ᱵᱤᱱᱟᱹ ᱞᱩ ᱫᱚ ᱱᱟᱦᱟᱜ ᱵᱚᱱ ᱧᱮᱞᱟ ᱟᱨᱦᱚᱸ᱾ ᱟᱨ ᱯᱟᱯᱚᱲ ᱠᱚ ᱱᱟᱦᱟᱜ ᱯᱩᱨᱟᱹ ᱥᱟᱯᱷᱤᱥᱤᱭᱮᱱᱴ ᱵᱚᱱ ᱵᱮᱱᱟᱣ ᱟᱠᱟᱫ ᱠᱚᱣᱟ᱾ ᱠᱚᱢ ᱥᱚᱢ ᱱᱟᱦᱟᱜ ᱠᱷᱚᱴᱟ ᱟᱭᱴᱮᱢ ᱠᱚᱵᱚᱱ ᱵᱮᱱᱟᱣ ᱧᱚᱜ ᱟᱠᱟᱫ ᱠᱚᱣᱟ᱾ ᱱᱚᱜᱼᱚᱭ ᱛᱚᱨᱟ᱾ ᱟᱨ ᱢᱮᱢᱵᱟᱨ ᱱᱟᱦᱟᱜ ᱵᱚᱱ ᱠᱚᱢ ᱜᱮᱫᱚ, ᱚᱱᱟ ᱤᱫᱤ ᱛᱮ ᱠᱚᱢ ᱫᱷᱟᱨᱟ ᱟᱭᱴᱮᱢ ᱵᱚᱱ ᱵᱮᱱᱟᱣ ᱟᱠᱟᱫ ᱠᱚᱣᱟ, ᱚᱱᱟ ᱫᱚ ᱠᱷᱚᱴᱟ ᱠᱟᱱᱟ᱾ ᱵᱟᱹᱠᱤ ᱢᱟ ᱱᱚᱰᱮ ᱵᱚᱱ ᱧᱮᱞ ᱠᱮᱫ ᱜᱮᱭᱟ, ᱱᱚᱣᱟ ᱢᱟ ᱪᱟᱹᱞᱩ ᱟᱠᱟᱱᱟ ᱛᱟᱵᱚᱱ ᱯᱟᱯᱚᱲ ᱯᱷᱨᱟᱭ᱾ ᱟᱨ ᱱᱚᱰᱮ ᱛᱟᱵᱚᱱ ᱪᱟᱠᱷᱟ ᱜᱚᱫ ᱠᱟᱜ, ᱪᱮᱫ ᱞᱮᱠᱟ ᱵᱩᱡᱷᱟᱹᱜ ᱠᱟᱱᱟ ᱞᱟᱹᱭ ᱧᱚᱜ ᱢᱮ, ᱪᱮᱫ ᱞᱮᱠᱟ ᱵᱩᱡᱷᱟᱹᱜ ᱠᱟᱱᱟ? ᱟᱨ ᱧᱩᱨ ᱮᱠᱫᱚᱢ ᱥᱤᱵᱤᱞ ᱠᱟᱱ ᱜᱮᱭᱟ ᱛᱚ? ᱠᱩᱨᱩᱵ ᱠᱩᱨᱩᱵ ᱪᱮ ᱵᱟᱝᱟ? ᱠᱩᱨᱩᱵ ᱠᱩᱨᱩᱵ ᱜᱮ᱾ ᱧᱩᱛᱩᱢ ᱛᱟᱢ ᱞᱟᱹᱭ ᱧᱚᱜ ᱠᱚᱢᱮ᱾ ᱵᱟᱹᱰᱩᱨᱟᱢ ᱢᱟᱨᱰᱤ᱾ ᱵᱟᱹᱰᱩᱨᱟᱢ ᱢᱟᱨᱰᱤ᱾ ᱚᱲᱟᱜ ᱛᱟᱯᱮ ᱫᱚ? ᱨᱩᱴ ᱜᱷᱩᱴᱩ᱾ ᱨᱩᱴ ᱜᱷᱩᱴᱩ᱾ ᱱᱚᱣᱟ ᱠᱚ ᱨᱮᱰᱤ ᱞᱮᱱ ᱜᱮ, ᱟᱫᱚ ᱥᱤᱫᱷᱟᱹ ᱡᱚᱢ ᱡᱚᱦᱚᱜ ᱩᱛᱟᱹᱨ ᱵᱚᱱ ᱧᱟᱯᱟᱢᱟ᱾ ᱟᱫᱚ ᱠᱩᱥᱚᱞ ᱵᱮᱵᱚᱥᱛᱷᱟ ᱢᱮ᱾ ᱱᱤᱛᱚᱜ ᱵᱚᱱ ᱞᱩ ᱴᱷᱤᱠᱟ, ᱤᱱᱟᱹ ᱯᱚᱨ ᱱᱟᱜ ᱫᱚ ᱦᱚᱦᱚ ᱟᱠᱚᱣᱟᱵᱚᱱ᱾ ᱡᱚᱛᱚ ᱵᱚᱱ ᱫᱩᱲᱩᱵ ᱩᱛᱟᱹᱨ ᱟᱠᱟᱱᱟ ᱟᱨ ᱫᱟᱠᱟ ᱡᱚᱢ ᱫᱚ ᱪᱟᱹᱞᱩ ᱩᱛᱟᱹᱨ ᱟᱠᱟᱱᱟ᱾ ᱪᱟᱹᱞᱩ ᱦᱚᱸ᱾ ᱪᱮᱫ ᱠᱚ ᱛᱟᱵᱚᱱ ᱡᱩᱴᱤᱡ ᱠᱚ? ᱡᱩᱴᱤᱡ ᱠᱚ? ᱵᱟᱝᱟ, ᱵᱤᱱᱟᱹᱧ ᱤᱧ ᱫᱚ᱾ ᱵᱤᱱᱟᱢ? ᱢᱤᱫ ᱡᱩᱴᱤᱡ ᱨᱮᱜᱮ ᱵᱤ᱾ ᱟᱯᱮ ᱫᱚ? ᱟᱞᱮ ᱫᱚ ᱯᱮ ᱡᱩᱴᱤᱡ ᱞᱮ ᱤᱫᱤ ᱠᱮᱫᱟ᱾ ᱡᱩᱴᱤᱡ ᱠᱚ? ᱡᱩᱴᱤᱡ ᱫᱟᱠᱟ? ᱟᱪᱪᱷᱟ, ᱚᱱᱟ ᱡᱚᱢ ᱦᱩᱭ ᱞᱮᱱ ᱛᱚᱵᱮ, ᱦᱳᱭ᱾ ᱟᱨᱤᱧ ᱡᱩᱴᱤᱡ ᱟᱢ ᱠᱟᱱᱟ ᱦᱟᱸᱜ᱾ ᱟᱢ ᱫᱚ ᱡᱩᱴᱤᱡ? ᱟᱢ ᱫᱚ ᱵᱟᱹᱵᱩ ᱠᱚᱲᱟ? ᱤᱧ ᱫᱚ ᱵᱟᱝ᱾ ᱡᱩᱴᱤᱡ? ᱫᱟᱠᱟ? ᱟᱪᱪᱷᱟ, ᱴᱷᱤᱠ ᱜᱮᱭᱟ, ᱫᱟᱠᱟ ᱵᱚᱱ ᱡᱩᱴᱤᱡ ᱟᱭᱟ ᱱᱩᱭ᱾ ᱦᱚᱸ, ᱦᱚᱸ, ᱡᱩᱴᱤᱡ ᱟᱯᱮᱭᱟᱹᱧ ᱯᱟᱯᱚᱲ ᱠᱚᱦᱚᱸ᱾ ᱩᱛᱩ? ᱟᱪᱪᱷᱟ, ᱟᱢ ᱫᱚ ᱢᱟᱹᱭ? ᱪᱮᱫ ᱡᱩᱴᱤᱡ? ᱟᱢ ᱫᱚ? ᱫᱟᱠᱟ᱾ ᱟᱯᱮ ᱠᱚ? ᱡᱚᱛᱚᱣᱟᱜ ᱜᱮ᱾ ᱚᱱᱟ ᱩᱛᱩ ᱫᱚᱢ ᱛᱟᱦᱮᱱ ᱥᱮ? ᱵᱟᱝ, ᱤᱧ ᱵᱟᱹᱧ ᱫᱚᱨᱠᱟᱨᱚᱜ ᱠᱟᱱᱟ᱾ ᱵᱟᱹᱧ ᱫᱚᱨᱠᱟᱨᱚᱜ ᱠᱟᱱᱟ, ᱫᱚᱨᱠᱟᱨ ᱯᱟᱲᱟᱜᱼᱟ᱾ ᱵᱩᱡᱷᱟᱹᱣ ᱠᱩᱨᱩᱢ ᱧᱚᱜ ᱢᱮ᱾ ᱠᱩᱨᱩᱢ ᱧᱚᱜ ᱢᱮ ᱛᱟᱢ᱾ ᱟᱨ ᱫᱩᱴᱤ ᱠᱚ? ᱵᱟᱝᱟ᱾ ᱞᱟᱹᱭ ᱢᱮ᱾ ᱟᱢ ᱫᱚ? ᱦᱮᱞᱳ, ᱡᱚᱢ ᱠᱟᱛᱮ᱾ ᱟᱵᱚᱣᱟᱜ ᱥᱤᱨᱤᱭᱟᱞ ᱥᱮᱴᱮᱨᱚᱜ ᱠᱟᱱᱟ, ᱯᱟᱯᱚᱲ ᱥᱟᱵ᱾ ᱟᱢ ᱪᱮᱫ ᱠᱚ ᱨᱚᱲ ᱧᱚᱜ ᱢᱮᱥᱮ᱾ ᱛᱮᱸᱜᱮ, ᱛᱮᱸᱜᱮ᱾ ᱠᱚᱭᱚᱜ ᱠᱟᱜ ᱢᱮ᱾ ᱪᱮᱫᱟᱜ ᱮᱢ ᱧᱩ ᱪᱟᱵᱟᱭᱟ? ᱫᱟᱜ ᱫᱚ ᱢᱮᱱᱛᱮ ᱵᱟᱠᱚ ᱧᱩᱭᱟ᱾ ᱛᱟᱭᱚᱢ ᱛᱮ, ᱛᱟᱭᱚᱢ ᱡᱚᱢ ᱠᱟᱛᱮ᱾ ᱥᱟᱶᱛᱮ ᱱᱩᱭ ᱵᱟᱹᱵᱩ ᱠᱚᱲᱟ ᱦᱚᱸ ᱢᱮᱱᱟᱭ ᱜᱮᱭᱟ᱾ ᱡᱚᱢ ᱠᱮᱜ ᱟᱢ ᱪᱮ ᱵᱟᱝᱟ? ᱡᱚᱢ ᱠᱮᱜ ᱟᱢ ᱪᱮ ᱵᱟᱝᱟ? ᱦᱮᱸ? ᱚᱱᱟ ᱛᱮᱜᱮᱧ ᱜᱚᱲᱚᱣᱟᱭ ᱠᱟᱱᱟ᱾ ᱮᱱᱮᱡ ᱮᱱᱮᱡ ᱛᱮ ᱞᱟᱸᱜᱟ ᱪᱟᱵᱟᱭᱮᱱᱟᱭ᱾ ᱟᱨ ᱪᱮᱫ ᱮᱢ ᱞᱟᱹᱭᱟ? ᱚᱱᱟᱛᱮ ᱱᱚᱰᱮ ᱜᱩᱲᱫᱟᱹᱣ ᱧᱚᱜ ᱠᱟᱱᱟᱭ᱾ ᱵᱟᱹᱠᱤ ᱱᱤᱛᱚᱜ ᱟᱵᱚ ᱢᱤᱫ ᱫᱷᱟᱣ ᱵᱚᱱ ᱮᱢᱟᱜᱟ᱾ तू मेरे से प्यार करती है? तू मेरे से प्यार करते हैं? सुनो भाई। ᱢᱟᱢᱟ, ᱯᱤᱥ ᱠᱚ ᱞᱟᱹᱭ ᱧᱚᱜ ᱵᱤᱱ, ᱪᱮᱫ ᱞᱮᱠᱟ? ᱟᱹᱰᱤ ᱵᱩᱲᱦᱤᱭᱟᱹ ᱜᱟᱱᱚᱜᱼᱟ, ᱵᱟᱵᱤᱱ ᱧᱮᱞᱮᱫᱼᱟ? ᱫᱮᱠᱷᱟᱣ ᱧᱚᱜ ᱵᱤᱱ᱾ ᱟᱪᱪᱷᱟ, ᱴᱷᱤᱠ, ᱴᱷᱤᱠ, ᱴᱷᱤᱠ᱾ ᱢᱟᱨᱟᱝ ᱯᱤᱥ ᱵᱤᱱ ᱧᱟᱢ ᱠᱟᱜᱼᱟ᱾ ᱱᱚᱣᱟ ᱱᱟᱜ ᱡᱟᱦᱟᱸ ᱵᱚᱱ ᱧᱮᱞᱮᱫᱼᱟ, ᱱᱚᱣᱟ ᱫᱚ ᱤᱫᱤ ᱵᱟᱠᱷᱨᱟ, ᱡᱚᱢ ᱵᱟᱠᱷᱨᱟ ᱫᱚ ᱱᱟᱜ ᱵᱷᱤᱱᱟᱹ ᱜᱮᱭᱟ᱾ ᱡᱚᱢ ᱵᱟᱠᱷᱨᱟ ᱫᱚ ᱱᱤᱛᱚᱜ ᱡᱟᱦᱟᱸ ᱠᱚ ᱞᱩ ᱟᱠᱟᱫ ᱠᱚᱣᱟ ᱵᱚᱱ, ᱤᱱᱟᱹ ᱠᱚ ᱡᱚᱢᱮᱜᱼᱟ᱾ ᱟᱨ ᱱᱚᱣᱟ ᱫᱚ ᱚᱲᱟᱜ ᱤᱫᱤ ᱵᱟᱠᱷᱨᱟ᱾ ᱡᱟᱦᱟᱸ ᱛᱤᱱᱟᱹᱜ ᱠᱷᱟᱴᱟᱣ ᱠᱚᱲᱟ ᱠᱚ ᱛᱟᱵᱚᱱ ᱢᱮᱱᱟᱜ ᱠᱚᱣᱟ, ᱵᱤᱴᱤ ᱛᱟᱠᱚ, ᱵᱟᱹᱵᱩ ᱛᱟᱠᱚ ᱠᱚ, ᱩᱱᱠᱩ ᱵᱟᱠᱷᱨᱟ᱾ ᱥᱟᱵ ᱢᱮ᱾ ᱫᱟᱹᱲ ᱵᱟᱝ, ᱦᱳᱭ᱾ ᱦᱤᱨᱤᱡ ᱟᱞᱚᱯᱮ ᱦᱤᱨᱤᱡᱟ᱾ ᱫᱟᱠᱟ ᱠᱚ ᱠᱚᱞᱥᱟᱭ ᱛᱟᱢ᱾ भैया, चुप में भैया। ᱠᱚᱱ ᱵᱮ? ᱡᱟᱦᱟᱸᱭ ᱦᱤᱨᱤᱡᱟ, ᱩᱱᱤ ᱫᱚ ᱚᱱᱟ ᱮᱢ ᱫᱚ ᱵᱟᱝᱟ, ᱫᱚᱦᱲᱟ ᱫᱚ᱾ ᱦᱳᱭ᱾ ᱢᱤᱫ ᱫᱷᱟᱣ ᱨᱮᱜᱮ ᱱᱟᱦᱟᱜ ᱛᱟᱵᱚᱱ ᱪᱟᱵᱟᱭᱮᱱᱟ ᱱᱤᱭᱟᱹ ᱜᱮ, ᱦᱳᱭ, ᱢᱩᱪᱟᱹᱫ ᱠᱟᱱᱟ᱾ ᱟᱞᱚᱯᱮ ᱦᱤᱨᱤᱡᱟ ᱛᱟᱵᱚᱱ, ᱵᱟᱠᱷᱟᱱ ᱪᱟᱵᱟ ᱩᱛᱟᱹᱨᱚᱜᱼᱟ᱾ ᱟᱨ ᱞᱟᱹᱭ ᱯᱮ, ᱚᱠᱚᱭ ᱮᱢᱟᱭᱟ ᱟᱢ ᱫᱚ? ᱚᱠᱚᱭ ᱮᱢᱟᱭᱟ ᱟᱢ ᱫᱚ? ᱟᱢ ᱫᱚ? ᱱᱚᱰᱮ ᱢᱮᱱᱟᱜᱼᱟ ᱨᱮᱠᱚᱨᱰ᱾ ᱦᱚᱸ᱾ ᱟᱢ ᱚᱠᱚᱭ ᱮᱢᱟᱭᱟ? ᱟᱢ ᱵᱟᱵᱟ ᱮᱢᱟᱭᱟ? ᱮᱱᱮᱡ ᱠᱟᱱ ᱪᱮ ᱵᱟᱝᱟ? ᱮᱱᱮᱡ ᱟᱠᱟᱫ ᱜᱮᱭᱟᱢ ᱛᱚ? ᱦᱤᱨᱤᱡᱚᱜ ᱠᱟᱱᱟᱭᱟ᱾ ᱦᱤᱨᱤᱡ ᱟᱞᱚᱢ ᱦᱤᱨᱤᱡᱟ᱾ ᱵᱟᱝ, ᱠᱟᱹᱡ ᱠᱟᱹᱡ ᱟᱹᱰᱤ ᱡᱳᱨ ᱨᱚᱦᱚᱲᱚᱜ ᱠᱟᱱᱟ ᱛᱚ᱾ ᱢᱩᱠᱮᱥ! ᱵᱮᱥ ᱞᱮᱠᱟ ᱥᱟᱵ ᱢᱮ᱾ ᱵᱷᱤᱴᱟᱢᱤᱱ ᱠᱟᱹᱴᱤᱡ ᱢᱮᱥᱟ ᱟᱯᱮ᱾ ᱟᱨ ᱢᱤᱫᱴᱟᱝ ᱥᱟᱵ ᱢᱮ᱾ ᱢᱚᱥᱞᱟᱧ ᱢᱮᱥᱟ ᱟᱯᱮ᱾ ᱟᱪᱪᱷᱟ, ᱴᱷᱤᱠ᱾ ᱤᱱᱟᱹ ᱯᱚᱨ ᱫᱚᱦᱚᱭᱟ ᱱᱟᱦᱟᱜ, ᱟᱵᱚ ᱫᱚ ᱤᱫᱤ ᱫᱚ ᱱᱟᱦᱟᱜ ᱥᱟᱵ ᱢᱮ᱾ ᱟᱨ ᱫᱚᱦᱚᱭ ᱢᱮ᱾